ᱦᱮᱞᱳ, ᱥᱟᱱᱟᱢ ᱠᱚ ᱡᱚᱦᱟᱨ ᱜᱮ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱮᱭᱟ ᱩᱨᱢᱤᱞᱟ ᱢᱟᱨᱟᱱᱰᱤ, ᱛᱚ ᱡᱟᱦᱟᱸ ᱟᱵᱚᱭᱤᱡ ᱯᱷᱮᱵᱟᱨᱮᱴ ᱮᱠᱴᱨᱮᱥ ᱠᱟᱱᱟᱭ᱾ ᱛᱚ ᱤᱧᱤᱡ ᱦᱚᱸ ᱱᱩᱭ ᱫᱚ ᱯᱷᱮᱵᱟᱨᱮᱴ ᱮᱠᱴᱨᱮᱥ ᱠᱟᱱ ᱜᱮᱭᱟᱭ, ᱛᱚ ᱚᱱᱟᱛᱤᱧ ᱢᱚᱱᱮ ᱠᱮᱜᱼᱟ ᱟᱯᱮᱧ ᱞᱟᱹᱭ ᱥᱚᱫᱚᱨ ᱟᱵᱚᱱᱟ ᱡᱮ ᱢᱮᱱᱛᱮ ᱱᱩᱭᱟᱜ ᱮᱛᱚᱦᱚᱵ ᱮᱞᱵᱟᱢ ᱫᱚ ᱪᱮᱫ ᱨᱮ ᱠᱟᱹᱢᱤ ᱞᱟᱜᱼᱟᱭ ᱛᱟᱦᱮᱱ, ᱚᱠᱟᱴᱟᱜ ᱮᱞᱵᱟᱢ ᱛᱟᱦᱮᱱ, ᱪᱮᱫ ᱥᱚᱝ ᱛᱟᱦᱮᱸᱭᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞᱟ ᱟᱨ ᱵᱚᱱ ᱵᱟᱲᱟᱭᱟ ᱡᱮ ᱢᱮᱱᱛᱮ ᱚᱠᱟᱴᱟᱜ ᱮᱞᱵᱟᱢ ᱨᱮ ᱮᱛᱚᱦᱚᱵ ᱮ ᱠᱟᱹᱢᱤ ᱞᱟᱜᱼᱟ ᱟᱨ ᱱᱤᱛᱚᱜ ᱤᱱᱟᱹᱜ ᱯᱚᱯᱩᱞᱟᱨ ᱮᱠᱴᱨᱮᱥ ᱮ ᱵᱮᱱᱟᱣ ᱟᱠᱟᱱᱟ᱾ ᱛᱚ ᱮᱛᱚᱦᱚᱵ ᱮᱞᱵᱟᱢ ᱫᱚ ᱦᱩᱭᱩᱜ ᱠᱟᱱᱟ ᱢᱚᱱᱮ ᱢᱚᱱᱮ ᱛᱮᱜᱮ, ᱡᱟᱦᱟᱸ ᱥᱚᱝ ᱫᱚ ᱦᱩᱭᱩᱜ ᱠᱟᱱᱟ ᱮ ᱯᱮᱲᱟ ᱵᱩᱰᱤ ᱟᱹᱰᱤᱢ ᱪᱚᱨᱚᱠ᱾ ᱮ ᱯᱮᱲᱟ ᱵᱩᱰᱤ ᱟᱹᱰᱤᱢ ᱪᱚᱨᱚᱠᱟ᱾ ᱟᱢ ᱦᱚᱸᱛᱚ ᱫᱟᱫᱟ ᱟᱹᱰᱤ ᱫᱚ ᱵᱟᱢ ᱠᱚᱢᱟ᱾ ᱮ ᱯᱮᱲᱟ ᱵᱩᱰᱤ ᱨᱮ ᱦᱟᱯᱮ ᱛᱚᱵᱮ ᱛᱤᱸᱜᱩᱱ ᱢᱮ᱾ ᱢᱚᱱᱮ ᱨᱮᱱᱟᱜ ᱠᱟᱛᱷᱟ ᱛᱟᱢ ᱢᱟᱥᱮ ᱛᱚᱵᱮᱧ ᱟᱸᱡᱚᱢᱟ᱾ ᱛᱚ ᱱᱚᱜᱼᱚᱭ ᱯᱮ ᱧᱮᱞ ᱠᱮᱜᱼᱟ, ᱱᱚᱣᱟᱴᱟᱜ ᱜᱮ ᱛᱟᱦᱮᱱ ᱟᱡᱟᱜ ᱮᱛᱚᱦᱚᱵ ᱮᱞᱵᱟᱢ ᱫᱚ ᱛᱟᱦᱮᱸᱭᱟ᱾ ᱱᱚᱰᱮ ᱠᱷᱚᱱᱟᱜ ᱜᱮ ᱛᱟᱭ ᱟᱡᱟᱜ ᱮᱠᱴᱨᱮᱥ ᱨᱮᱱᱟᱜ ᱡᱟᱨᱱᱤ ᱫᱚ ᱛᱟᱭ ᱥᱴᱟᱨᱴ ᱟᱠᱟᱱᱟ᱾ ᱛᱚ ᱟᱨ ᱱᱤᱛᱚᱜ ᱟᱵᱚ ᱵᱚᱱ ᱧᱮᱞᱮ ᱠᱟᱱ ᱜᱮᱭᱟ ᱟᱹᱰᱤ ᱟᱭᱢᱟ ᱟᱭᱢᱟ ᱵᱷᱤᱰᱤᱭᱳ ᱠᱚᱨᱮ, ᱟᱭᱢᱟ ᱟᱭᱢᱟ ᱮᱞᱵᱟᱢ ᱠᱚᱨᱮ ᱠᱟᱹᱢᱤᱭᱟ᱾ ᱛᱚ ᱱᱚᱣᱟ ᱮᱞᱵᱟᱢ ᱫᱚ 2017 ᱨᱮ ᱨᱤᱞᱤᱡᱽ ᱞᱮᱱᱟ᱾ ᱛᱚ ᱧᱮᱞ ᱞᱮᱠᱷᱟᱱ ᱱᱚᱣᱟ ᱮᱞᱵᱟᱢ ᱠᱳᱭ ᱠᱷᱟᱥ ᱫᱚ ᱵᱟᱭ ᱛᱟᱦᱮᱸᱭᱟ ᱩᱱᱟᱹᱜ ᱠᱷᱟᱥ ᱫᱚ, ᱞᱮᱠᱤᱱ ᱩᱨᱢᱤᱞᱟ ᱢᱟᱨᱟᱱᱰᱤ ᱞᱟᱹᱜᱤᱫ ᱫᱚ ᱱᱚᱣᱟ ᱟᱹᱰᱤ ᱱᱟᱯᱟᱭ, ᱢᱚᱛᱞᱚᱵ ᱟᱹᱰᱤ ᱴᱟᱨᱱᱤᱝ ᱯᱚᱭᱮᱱᱴ ᱞᱮᱠᱟᱱᱟᱜ ᱛᱟᱦᱮᱸ ᱞᱮᱱᱟ ᱛᱟᱭ, ᱠᱤᱭᱩᱸᱠᱤ ᱱᱚᱰᱮ ᱠᱷᱚᱱᱟᱜ ᱜᱮ ᱮᱛᱚᱦᱚᱵ ᱟᱡᱟᱜ ᱮᱠᱴᱨᱮᱥ ᱨᱮᱱᱟᱜ ᱡᱟᱨᱱᱤ ᱫᱚ ᱛᱟᱭ ᱥᱴᱟᱨᱴ ᱞᱮᱱᱟ ᱛᱟᱦᱮᱸᱫ᱾ ᱤᱱᱟᱹ ᱯᱚᱨᱮ ᱱᱮᱠᱥᱴ ᱮᱞᱵᱟᱢ ᱫᱚ ᱦᱩᱭᱩᱜ ᱠᱟᱱᱟ ᱛᱟᱦᱮᱸᱫ, ᱚᱱᱟ ᱫᱚ ᱦᱚ ᱮᱞᱵᱟᱢ ᱛᱟᱦᱮᱸ ᱞᱮᱱᱟ, ᱦᱚ ᱥᱮᱨᱮᱧ ᱨᱮᱱᱟᱜ᱾ ᱛᱚ ᱚᱱᱟ ᱥᱮᱨᱮᱧ ᱫᱚ ᱛᱟᱦᱮᱸᱭᱟ ᱵᱮᱲᱟ ᱠᱩᱴᱤ ᱠᱩᱴᱤ᱾ ᱵᱮᱲᱟ ᱠᱩᱴᱤ ᱠᱩᱴᱤ ᱢᱟᱭ ᱠᱚᱬ ᱠᱚᱡᱩᱪᱤ᱾ ᱩᱛᱩ ᱜᱮ ᱵᱟᱹᱱᱩᱜ ᱛᱤᱠᱤᱱᱟ ᱠᱚᱡᱩᱪᱤ᱾ ᱠᱩᱴᱤ ᱠᱩᱴᱤ ᱢᱟᱭ ᱠᱚᱬ ᱠᱚᱡᱩᱪᱤ᱾ ᱛᱚ ᱱᱚᱜᱼᱚᱭ ᱛᱚᱨᱟ ᱱᱚᱣᱟᱴᱟᱜ ᱦᱚᱸ ᱛᱟᱦᱮᱱ ᱦᱚ ᱮᱞᱵᱟᱢ ᱛᱟᱦᱮᱸᱭᱟ᱾ ᱛᱚ ᱱᱚᱣᱟ ᱠᱚᱨᱮ ᱦᱚᱸᱭ ᱠᱟᱹᱢᱤ ᱟᱠᱟᱫ᱾ ᱟᱵᱚᱭᱤᱡ ᱱᱩᱭ ᱩᱨᱢᱤᱞᱟ ᱢᱟᱨᱟᱱᱰᱤ ᱫᱚ ᱥᱟᱱᱛᱷᱟᱞᱤ ᱠᱮ ᱟᱞᱟᱣᱟ ᱟᱭᱢᱟ ᱟᱭᱢᱟ ᱮᱞᱵᱟᱢ ᱠᱚᱨᱮ ᱦᱚᱸᱭ ᱠᱟᱹᱢᱤ ᱟᱠᱟᱫ, ᱡᱟᱦᱟᱸ ᱞᱮᱠᱟ ᱦᱚ, ᱱᱟᱜᱽᱯᱩᱨᱤ ᱦᱩᱭᱱᱟ, ᱥᱟᱱᱛᱷᱟᱞᱤ ᱢᱟ ᱦᱩᱭᱩᱜ ᱠᱟᱱ ᱜᱮᱭᱟ, ᱯᱷᱤᱨ ᱚᱱᱟ ᱥᱟᱶ ᱥᱟᱶᱛᱮ ᱢᱩᱱᱰᱟᱨᱤ ᱠᱚᱨᱮ ᱠᱟᱹᱢᱤ ᱟᱠᱟᱫ᱾ ᱡᱟᱦᱟᱸ ᱱᱚᱣᱟ ᱦᱚ ᱥᱮᱨᱮᱧ ᱛᱟᱦᱮᱸᱭᱟ ᱵᱮᱲᱟ ᱠᱩᱴᱤ ᱠᱩᱴᱤ, ᱛᱚ ᱚᱱᱮ ᱚᱱᱟ ᱥᱮᱨᱮᱧ ᱨᱮᱜᱮ ᱯᱚᱯᱩᱞᱟᱨ ᱤᱫᱤᱭᱮᱱᱟᱭ᱾ ᱛᱚ ᱚᱱᱟ ᱯᱚᱨᱮ ᱯᱷᱤᱨ ᱱᱮᱠᱥᱴ ᱮᱞᱵᱟᱢ ᱦᱮᱡ ᱮᱱᱟ ᱫᱤᱣᱟᱱᱟ ᱦᱤᱱᱟᱹᱧ, ᱫᱤᱣᱟᱱᱟ ᱦᱤᱱᱟᱹᱧ᱾ ᱫᱤᱣᱟᱱᱟ ᱦᱤᱱᱟᱹᱧ, ᱫᱤᱣᱟᱱᱟ ᱦᱤᱱᱟᱹᱧ᱾ ᱫᱤᱣᱟᱱᱤ ᱦᱤᱱᱟᱹᱧ, ᱫᱤᱣᱟᱱᱤ ᱦᱤᱱᱟᱹᱧ, ᱟᱢᱤᱧ ᱯᱨᱮᱢ ᱫᱤᱣᱟᱱᱤ᱾ ᱱᱚᱜᱼᱚᱭ ᱱᱚᱣᱟᱴᱟᱜ ᱮᱞᱵᱟᱢ ᱨᱮᱫᱚ ᱱᱚᱣᱟ ᱯᱨᱳᱢᱳ ᱡᱟᱦᱟᱸ ᱨᱤᱞᱤᱡᱽ ᱞᱮᱱᱟ ᱛᱟᱦᱮᱸᱱ 2018 ᱨᱮ, ᱛᱚ ᱱᱩᱜᱼᱩ ᱱᱩᱭ ᱮᱞᱵᱟᱢ ᱨᱮ ᱡᱟᱹᱥᱛᱤ ᱠᱷᱚᱱᱟᱜ ᱟᱨᱦᱚᱸ ᱯᱷᱮᱢᱟᱥ ᱤᱫᱤᱭᱮᱱᱟ, ᱢᱟᱛᱚ ᱡᱟᱹᱥᱛᱤ ᱦᱤᱴ ᱤᱫᱤᱭᱮᱱᱟ ᱛᱟᱭ ᱟᱡᱟᱜ ᱮᱞᱵᱟᱢ᱾ ᱛᱚ ᱱᱚᱰᱮ ᱠᱷᱚᱱᱟᱜ ᱜᱮ ᱡᱟᱹᱥᱛᱤ ᱟᱨᱦᱚᱸ ᱠᱚ ᱴᱷᱤᱠᱟᱹ ᱤᱫᱤ ᱠᱮᱫᱮᱭᱟ᱾ ᱯᱷᱤᱨ ᱱᱚᱣᱟ ᱜᱟᱱᱟ ᱵᱚᱱ ᱧᱮᱞ ᱞᱮᱠᱷᱟᱱ ᱟᱨᱦᱚᱸ ᱚᱱᱟ ᱱᱮᱠᱥᱴ ᱦᱩᱭᱩᱜ ᱠᱟᱱᱟ ᱥᱤᱵᱤᱞ ᱥᱤᱵᱤᱞᱮᱢ ᱨᱚᱲᱟᱹᱧ ᱚᱠᱟ ᱢᱚᱱᱮ᱾ ᱥᱤᱵᱤᱞ ᱥᱤᱵᱤᱞᱮᱢ ᱨᱚᱲᱟᱹᱧ ᱚᱠᱟ ᱢᱚᱱᱮᱛᱮ, ᱥᱤᱵᱤᱞ ᱥᱤᱵᱤᱞᱮᱢ ᱨᱚᱲᱟᱹᱧ ᱚᱠᱟ᱾ ᱞᱩᱴᱤ ᱞᱩᱴᱤ ᱡᱮᱨᱮᱲ ᱫᱚ ᱵᱟᱢ ᱵᱟᱰᱟᱭ ᱛᱮ, ᱞᱩᱴᱤ ᱞᱩᱴᱤ ᱡᱮᱨᱮᱲ ᱫᱚ ᱵᱟᱢ ᱵᱟᱰᱟᱭ ᱛᱮ᱾ ᱛᱮ ᱱᱚᱜᱼᱚᱭ ᱱᱚᱣᱟ ᱦᱚᱸ ᱩᱨᱢᱤᱞᱟ ᱢᱟᱨᱟᱱᱰᱤᱭᱟᱜ ᱠᱟᱱ ᱜᱮᱭᱟ᱾ ᱱᱚᱣᱟ ᱵᱚᱦᱩᱛ ᱦᱤᱴ ᱥᱮᱨᱮᱧ ᱛᱟᱦᱮᱸ ᱠᱟᱱᱟ, ᱵᱚᱦᱩᱛ ᱢᱚᱛᱞᱚᱵ ᱯᱚᱯᱩᱞᱟᱨ ᱥᱮᱨᱮᱧ ᱛᱟᱦᱮᱸ ᱞᱮᱱᱟ, ᱢᱚᱛᱞᱚᱵ ᱟᱹᱰᱤ ᱢᱟᱱᱮ ᱡᱮᱛᱮ ᱦᱚᱲ ᱜᱮᱠᱚ ᱠᱩᱥᱤᱭᱟᱜ ᱛᱟᱦᱮᱸᱱ, ᱤᱧ ᱦᱚᱸᱧ ᱠᱩᱥᱤᱭᱟᱜᱼᱟ, ᱟᱹᱰᱤ ᱱᱟᱯᱟᱭ ᱟᱸᱡᱚᱢ ᱵᱩᱡᱷᱟᱹᱜᱼᱟ᱾ ᱛᱚ ᱱᱚᱣᱟ ᱛᱟᱦᱮᱸᱭᱟ ᱮᱠᱴᱩ, ᱯᱷᱤᱨ ᱟᱨ ᱮᱠᱴᱩ ᱛᱟᱦᱮᱸᱭᱟ ᱟᱢᱮᱢ ᱛᱟᱦᱮᱱ ᱵᱟᱡᱟᱨ ᱨᱮ, ᱱᱚᱣᱟ ᱦᱚᱸ ᱩᱨᱢᱤᱞᱟ ᱢᱟᱨᱟᱱᱰᱤᱭᱟᱜ ᱠᱟᱱ ᱜᱮᱭᱟ᱾ ᱛᱚ ᱮᱛᱚᱦᱚᱵ ᱮᱞᱵᱟᱢ ᱡᱟᱦᱟᱸ ᱛᱟᱦᱮᱸᱭᱟ ᱛᱟᱭ ᱮ ᱯᱮᱲᱟ ᱵᱩᱰᱷᱤ, ᱛᱚ ᱱᱚᱣᱟ ᱨᱮᱫᱚ ᱫᱤᱯᱟᱠ ᱥᱤᱝ ᱵᱟᱨᱤ ᱥᱟᱞᱟᱜ ᱠᱤᱱ ᱤᱭᱟᱹ ᱞᱮᱫ ᱛᱟᱦᱮᱸᱱ, ᱮᱠᱴᱟᱨ ᱫᱚ ᱛᱟᱦᱮᱸ ᱫᱤᱯᱟᱠ ᱥᱤᱝ ᱵᱟᱨᱤ ᱟᱨ ᱩᱨᱢᱤᱞᱟ ᱢᱟᱨᱟᱱᱰᱤ ᱛᱟᱦᱮᱸᱭᱟ, ᱴᱷᱤᱠ᱾ ᱛᱚ ᱢᱮᱠᱥᱤᱢᱟᱢ ᱫᱚ ᱟᱵᱚ ᱥᱟᱱᱛᱷᱟᱞᱤ ᱮᱞᱵᱟᱢ ᱨᱮᱜᱮ ᱠᱟᱹᱢᱤᱭᱟᱭ᱾ ᱱᱤᱛ ᱫᱷᱟᱹᱵᱤᱡ ᱛᱚ ᱧᱮᱞ ᱞᱮᱠᱷᱟᱱ 20 ᱥᱮ 25 ᱮᱞᱵᱟᱢ, ᱢᱚᱛᱞᱚᱵ ᱟᱭᱢᱟ ᱟᱭᱢᱟ ᱮᱞᱵᱟᱢᱮ ᱠᱚᱨᱟᱣ ᱟᱠᱟᱫ᱾ ᱛᱚ ᱱᱤᱛᱚᱜ ᱦᱚᱸ ᱟᱜᱮ ᱥᱮᱫ ᱠᱟᱹᱢᱤ ᱨᱮᱜᱮ ᱢᱮᱱᱟᱭᱟ᱾ ᱛᱚ ᱨᱤᱥᱮᱱᱴ ᱨᱮ ᱢᱚᱛᱞᱚᱵ 1 ᱢᱟᱹᱦᱱᱟᱹ ᱯᱟᱨ, ᱛᱚ ᱱᱤᱛᱚᱝ ᱦᱚᱸ ᱢᱤᱫᱴᱮᱡ ᱮᱞᱵᱟᱢ ᱨᱤᱞᱤᱡᱽ ᱟᱠᱟᱱᱟ ᱛᱟᱭ ᱛᱟᱦᱮᱱ, ᱡᱟᱦᱟᱸ ᱫᱚ ᱛᱟᱦᱮᱸ ᱟᱞᱚᱢ ᱵᱟᱹᱜᱤᱭᱟᱹᱧᱟ 3 ᱛᱟᱦᱮᱸᱭᱟ ᱱᱚᱣᱟ ᱫᱚ᱾ ᱛᱚ ᱱᱚᱣᱟ ᱫᱚ ᱞᱟᱠᱷᱟᱱ ᱥᱚᱨᱮᱱ ᱥᱟᱞᱟᱜ ᱠᱤᱱ, ᱮᱠᱴᱟᱨ ᱫᱚ ᱞᱟᱠᱷᱟᱱ ᱥᱚᱨᱮᱱ ᱢᱮᱱᱟᱭᱟ ᱟᱨ ᱮᱠᱴᱨᱮᱥ ᱫᱚ ᱩᱨᱢᱤᱞᱟ ᱢᱟᱨᱟᱱᱰᱤ᱾ ᱛᱚ ᱱᱚᱣᱟ ᱦᱚᱸ ᱵᱚᱦᱩᱛ, ᱱᱚᱣᱟ ᱧᱮᱞ ᱞᱮᱠᱷᱟᱱ ᱫᱚ ᱵᱚᱦᱩᱛ ᱯᱚᱯᱩᱞᱟᱨ ᱥᱮᱨᱮᱧ ᱠᱟᱱ ᱜᱮᱭᱟ᱾ ᱱᱚᱣᱟ ᱯᱞᱟᱥ 5 ᱢᱤᱞᱤᱭᱚᱱ ᱵᱷᱤᱭᱩᱡᱽ ᱦᱮᱡ ᱟᱠᱟᱱᱟ ᱱᱤᱛ ᱫᱷᱟᱹᱵᱤᱡ᱾ ᱱᱚᱣᱟ ᱫᱚ ᱢᱟᱨᱪ ᱢᱟᱹᱦᱱᱟᱹ ᱨᱮ ᱨᱤᱞᱤᱡᱽ ᱟᱠᱟᱱᱟ ᱟᱨ ᱱᱤᱛᱚᱜ ᱦᱩᱭᱩᱜ ᱠᱟᱱᱟ ᱢᱮ ᱨᱮ, ᱴᱷᱤᱠ ᱜᱮᱭᱟ᱾ ᱟᱨᱦᱚᱸ ᱢᱤᱫᱴᱮᱱ, ᱡᱟᱦᱟᱸ ᱢᱤᱫᱴᱮᱱ ᱥᱮᱨᱮᱧ ᱦᱩᱭᱩᱜ ᱠᱟᱱᱟ ᱞᱟᱹᱭ ᱢᱮᱥᱮ ᱞᱟᱹᱭ ᱢᱮᱥᱮ, ᱱᱚᱣᱟ ᱫᱚ 2019 ᱨᱮ ᱨᱤᱞᱤᱡᱽ ᱟᱠᱟᱱᱟ᱾ ᱱᱚᱣᱟ ᱫᱚ ᱛᱤᱨᱭᱳ ᱢᱤᱭᱩᱡᱤᱠ ᱠᱳᱢᱯᱟᱱᱤ ᱤᱭᱩᱴᱩᱵᱽ ᱪᱮᱱᱮᱞ ᱨᱮ ᱨᱤᱞᱤᱡᱽ ᱟᱠᱟᱱᱟ᱾ ᱞᱟᱹᱭ ᱢᱮᱥᱮ, ᱳ ᱫᱩᱞᱟᱹᱲ ᱞᱟᱹᱭ ᱢᱮᱥᱮ, ᱫᱩᱞᱟᱹᱲᱤᱧ ᱢᱟᱜ ᱛᱤᱱᱟᱹᱜ ᱢᱟᱥᱮ ᱞᱟᱹᱭ ᱢᱮᱥᱮ᱾ ᱠᱟᱱᱟ᱾ ᱛᱚ ᱱᱚᱣᱟ ᱦᱚᱸ ᱟᱹᱰᱤ ᱱᱟᱯᱟᱭ, ᱵᱚᱦᱩᱛ ᱥᱤᱱᱮᱢᱮᱴᱤᱠ ᱞᱟᱜᱽ ᱨᱟᱦᱟ, ᱵᱚᱦᱩᱛ ᱟᱪᱪᱷᱟ ᱞᱟᱜᱽ ᱨᱟᱦᱟ, ᱵᱚᱦᱩᱛ ᱢᱚᱛᱞᱚᱵ ᱢᱮᱱ ᱞᱮᱠᱷᱟᱱ ᱟᱹᱰᱤ ᱱᱟᱯᱟᱭ ᱜᱮ ᱦᱩᱭ ᱟᱠᱟᱱᱟ ᱱᱚᱣᱟ ᱦᱚᱸ᱾ ᱮ ᱯᱮᱲᱟ ᱵᱩᱰᱤ᱾ ᱛᱚ ᱱᱚᱣᱟ ᱜᱮ ᱛᱟᱭ ᱛᱟᱦᱮᱱᱟ ᱟᱡᱟᱜ ᱮᱛᱚᱦᱚᱵ ᱮᱞᱵᱟᱢ ᱫᱚ᱾ ᱛᱚ ᱱᱚᱣᱟ 2017 ᱨᱮ ᱨᱤᱞᱤᱡᱽ ᱞᱮᱱᱟ, ᱞᱮᱠᱤᱱ ᱱᱤᱛᱚᱜ ᱫᱷᱟᱹᱵᱤᱡ ᱛᱮᱵᱚᱱ ᱧᱮᱞ ᱞᱮᱠᱷᱟᱱ ᱱᱚᱣᱟ ᱦᱚᱸ ᱢᱤᱞᱤᱭᱚᱱ ᱨᱮ ᱵᱷᱤᱭᱩᱡᱽ ᱦᱮᱡ ᱟᱠᱟᱱᱟ, ᱞᱮᱠᱤᱱ ᱮᱛᱚᱦᱚᱵ ᱨᱮ ᱚᱱᱠᱟ ᱧᱮᱞ ᱞᱮᱠᱷᱟᱱ ᱩᱱᱟᱹᱜ ᱡᱟᱫᱟ ᱵᱟᱝ ᱦᱤᱴ ᱞᱮᱱᱟ᱾ ᱞᱮᱠᱤᱱ ᱱᱤᱛᱚᱜ ᱫᱷᱟᱹᱵᱤᱡ ᱛᱮ 3 ᱥᱟᱞ ᱦᱩᱭᱱᱟ, ᱠᱟᱨᱤᱵ ᱠᱟᱨᱤᱵ 3 ᱥᱟᱞ ᱠᱮ ᱠᱟᱨᱤᱵ ᱠᱟᱨᱤᱵ ᱦᱩᱭᱩᱜ ᱠᱟᱱᱟ ᱱᱟᱜ᱾ ᱛᱚ ᱧᱮᱞ ᱞᱮᱠᱷᱟᱱ ᱱᱚᱣᱟ ᱦᱚᱸ ᱢᱤᱞᱤᱭᱚᱱ ᱨᱮᱜᱮ ᱵᱷᱤᱭᱩᱡᱽ ᱦᱮᱡ ᱟᱠᱟᱱᱟ᱾ ᱛᱚ ᱱᱚᱜᱼᱚ ᱱᱟ ᱜᱮ ᱛᱟᱭ ᱛᱟᱦᱮᱱ ᱮᱛᱚᱦᱚᱵ ᱮᱞᱵᱟᱢ ᱫᱚ ᱛᱟᱦᱮᱸ᱾ ᱛᱚ ᱱᱚᱣᱟ ᱞᱟᱹᱜᱤᱫ ᱢᱤᱫᱴᱟᱝ ᱞᱟᱭᱤᱠ ᱯᱮ ᱛᱟᱵᱚᱱ, ᱟᱨ ᱟᱜᱟᱨ ᱯᱟᱦᱞᱤ ᱵᱟᱨ ᱪᱮᱱᱮᱞ ᱨᱮᱵᱚᱱ ᱦᱮᱡ ᱟᱠᱟᱱᱟ ᱮᱱᱠᱷᱟᱱ ᱥᱟᱵᱥᱠᱨᱟᱭᱤᱵ ᱟᱛᱮᱫ ᱵᱮᱞ ᱟᱭᱠᱚᱱ ᱦᱚᱸ ᱯᱨᱮᱥ ᱠᱟᱜ ᱢᱟ᱾ ᱛᱚ ᱱᱤᱛᱚᱜ ᱤᱧ ᱱᱳᱴᱤᱥ ᱮᱫᱼᱟ ᱡᱮ ᱢᱮᱱᱛᱮ ᱧᱮᱞ ᱢᱟᱯᱮ ᱧᱮᱞᱮᱫ ᱜᱮᱭᱟ ᱤᱧᱟᱹᱜ ᱵᱷᱤᱰᱤᱭᱳ ᱠᱚ, ᱞᱮᱠᱤᱱ ᱤᱱᱟᱹᱜ ᱱᱟᱯᱟᱭ ᱱᱟᱯᱟᱭ ᱪᱮᱫ ᱪᱮᱫ ᱡᱟᱱᱠᱟᱨᱤᱧ ᱮᱢᱟ ᱯᱮ ᱠᱟᱱᱟ, ᱯᱷᱤᱨ ᱵᱷᱤ ᱟᱯᱮ ᱵᱟᱯᱮ ᱥᱟᱵᱥᱠᱨᱟᱭᱤᱵ ᱠᱟᱜ ᱠᱟᱱᱟ᱾ ᱛᱚ ᱟᱯᱮ ᱥᱟᱵᱥᱠᱨᱟᱭᱤᱵ ᱯᱮ ᱛᱟᱵᱚᱱ ᱟᱨ ᱵᱮᱞ ᱟᱭᱠᱚᱱ ᱦᱚᱸ ᱯᱨᱮᱥ ᱠᱟᱜ ᱢᱮ, ᱛᱟᱠᱤ ᱤᱧ ᱡᱟᱦᱟᱸ ᱛᱤᱱᱟᱹᱜ ᱜᱮ ᱟᱨᱦᱚᱸ ᱱᱚᱝᱠᱟ ᱜᱮ ᱟᱭᱢᱟ ᱟᱭᱢᱟ ᱵᱷᱤᱰᱤᱭᱳ ᱟᱯᱞᱳᱰ ᱠᱟᱜ, ᱛᱚ ᱚᱱᱟ ᱟᱯᱮ ᱥᱚᱵᱥᱮ ᱯᱟᱦᱞᱮ ᱱᱳᱴᱤᱯᱷᱤᱠᱮᱥᱚᱱ ᱯᱮ ᱧᱟᱢᱟ᱾ ᱟᱨ ᱱᱚᱣᱟ ᱵᱷᱤᱰᱤᱭᱳ ᱛᱟᱵᱚᱱ ᱞᱟᱭᱤᱠ ᱟᱞᱚ ᱯᱮ ᱦᱤᱲᱤᱧ ᱜᱮᱭᱟ, ᱪᱤᱠᱟᱹᱛᱮ ᱪᱷᱳᱴᱤ ᱥᱤ ᱡᱟᱱᱠᱟᱨᱤ ᱠᱟᱱ ᱜᱮᱭᱟ, ᱞᱮᱠᱤᱱ ᱱᱚᱣᱟ ᱵᱚᱦᱩᱛ ᱠᱷᱟᱥ ᱪᱤᱡᱽ ᱛᱟᱦᱮᱸ ᱞᱮᱱᱟ᱾ ᱟᱯᱮ ᱟᱜᱟᱨ ᱱᱩᱭᱟᱜ ᱚᱱᱟ ᱮᱛᱚᱦᱚᱵ ᱯᱩᱭᱞᱩ ᱮᱞᱵᱟᱢ ᱵᱟᱯᱮ ᱧᱮᱞ ᱟᱠᱟᱫ ᱛᱟᱭ, ᱮᱱᱠᱷᱟᱱ ᱚᱱᱟ ᱟᱯᱮ ᱰᱤᱥᱠᱨᱤᱯᱥᱚᱱ ᱨᱮ ᱪᱟᱞᱟᱣ ᱛᱮ ᱱᱤᱛᱚᱜ ᱯᱮ ᱧᱮᱞ ᱫᱟᱲᱮᱭᱟᱜᱼᱟ ᱚᱸᱰᱮ ᱥᱮᱱ ᱟᱛᱮ᱾ ᱛᱚ ᱟᱯᱮ ᱠᱚᱢᱮᱱᱴ ᱟᱛᱮᱫ ᱯᱮ ᱞᱟᱹᱭᱟ ᱡᱮ ᱢᱮᱱᱛᱮ ᱚᱠᱟᱴᱟᱜ ᱱᱩᱭᱟᱜ ᱮᱞᱵᱟᱢ, ᱚᱠᱟᱴᱟᱜ ᱮᱞᱵᱟᱢ ᱡᱮᱛᱮ ᱠᱷᱚᱱᱟᱜ ᱯᱮ ᱠᱩᱥᱤᱭᱟᱜᱼᱟ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱛᱟᱨᱟ ᱠᱟᱜ ᱯᱮ ᱱᱚᱣᱟ ᱵᱷᱤᱰᱤᱭᱳ ᱧᱮᱞ ᱟᱛᱮᱫ᱾ ᱛᱚ ᱟᱥᱟᱭᱮᱫ ᱟᱹᱧ ᱱᱚᱣᱟ ᱵᱷᱤᱰᱤᱭᱳ ᱵᱚᱱ ᱠᱩᱥᱤᱭᱟᱜᱼᱟ ᱟᱨ ᱞᱟᱭᱤᱠ ᱯᱮ ᱛᱟᱵᱚᱱ ᱟᱨ ᱪᱮᱱᱮᱞ ᱥᱟᱵᱥᱠᱨᱟᱭᱤᱵ ᱟᱛᱮᱫ ᱵᱮᱞ ᱟᱭᱠᱚᱱ ᱯᱨᱮᱥ ᱠᱟᱜ᱾ ᱛᱚ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ, ᱢᱟ ᱮᱱᱠᱷᱟᱱ ᱡᱚᱦᱟᱨ ᱜᱮ ᱛᱟᱵᱚᱱ᱾